ᱡᱚᱦᱟᱨ ᱥᱟᱱᱟᱢ ᱫᱤᱥᱚᱢ ᱯᱮᱲᱟ ᱠᱚ, ᱟᱯᱮ ᱪᱮᱫ ᱞᱮᱠᱟ ᱢᱮᱱᱟᱜ ᱵᱟᱲᱟ ᱯᱮᱭᱟ? ᱤᱧ ᱫᱚ ᱱᱟᱯᱟᱭ ᱜᱮ ᱢᱤᱱᱟᱹᱧᱟ ᱱᱤᱭᱟᱹ ᱠᱚ ᱫᱤᱱ ᱦᱟᱹᱵᱤᱡ ᱫᱚ, ᱟᱨ ᱟᱥᱚᱜ ᱟᱹᱧ ᱟᱯᱮ ᱦᱚᱸ ᱯᱟᱥᱮᱡ ᱱᱟᱯᱟᱭ ᱜᱮ ᱢᱮᱱᱟᱜ ᱵᱟᱲᱟ ᱯᱮᱭᱟ᱾ ᱟᱨ ᱫᱤᱥᱚᱢ ᱨᱮᱱ ᱥᱟᱱᱟᱢ ᱧᱮᱧᱮᱞ ᱯᱮᱲᱟ ᱦᱚᱲ ᱠᱚᱜᱮ ᱟᱯᱮ ᱱᱤᱭᱟᱹ ᱠᱚ ᱫᱤᱱ ᱨᱮ ᱪᱮᱫ ᱠᱚᱯᱮ ᱠᱟᱹᱢᱤ ᱵᱟᱲᱟᱭᱮᱫ ᱠᱟᱱᱟ? ᱤᱧ ᱫᱚ ᱱᱚᱜᱼᱚᱭ, ᱟᱞᱮ ᱫᱚ ᱱᱚᱜᱼᱚᱭ ᱱᱤᱛᱚᱜ ᱱᱚᱣᱟ ᱪᱟᱥᱟᱵᱟᱥᱟ ᱫᱤᱱ ᱛᱤᱭᱟᱹᱜᱚᱜ ᱠᱟᱱ ᱞᱮᱠᱟᱛᱮ, ᱟᱨ ᱱᱚᱜᱼᱚᱭ ᱛᱷᱚᱲᱟ ᱛᱷᱚᱲᱤ ᱫᱟᱜ ᱦᱟᱞ ᱞᱟᱠᱟᱜᱼᱟ, ᱟᱫᱚ ᱚᱱᱟ ᱤᱭᱟᱹᱛᱮ ᱱᱚᱜᱼᱚᱭ ᱟᱞᱮ ᱫᱚ ᱱᱚᱜᱼᱚᱭ ᱥᱤᱭᱳᱜ ᱞᱮ ᱮᱦᱚᱵ ᱟᱠᱟᱱᱟ᱾ ᱟᱨ ᱚᱱᱟ ᱥᱤᱭᱳᱜ ᱱᱚᱜᱼᱚᱭ ᱱᱚᱝᱠᱟ, ᱱᱚᱜᱼᱚᱭ ᱴᱨᱟᱠᱴᱚᱨ ᱛᱮ ᱱᱚᱜᱼᱚᱭ ᱱᱚᱝᱠᱟ ᱥᱤ ᱦᱩᱭᱩᱜ ᱠᱟᱱᱟ᱾ ᱟᱫᱚ ᱱᱚᱣᱟ ᱜᱤᱧ ᱟᱯᱮᱧ ᱞᱟᱹᱭ ᱟᱯᱮ ᱠᱟᱱᱟ, ᱪᱟᱥᱟᱵᱟᱥᱟ ᱫᱤᱱ ᱛᱤᱭᱟᱹᱜᱚᱜ ᱠᱟᱱ ᱞᱮᱠᱟᱛᱮ ᱱᱤᱛᱚᱜ ᱫᱚ ᱮᱨ ᱟᱯᱷᱚᱨ ᱠᱚ ᱦᱩᱭᱩᱜᱼᱟ᱾ ᱟᱫᱚ ᱚᱱᱟ ᱞᱟᱹᱜᱤᱫ ᱛᱮ ᱱᱚᱜᱼᱚᱭ ᱥᱤᱭᱳᱜ ᱦᱩᱭᱩᱜ ᱠᱟᱱᱟ᱾ ᱟᱫᱚ ᱱᱚᱜᱼᱚᱭ ᱞᱮ ᱱᱚᱜᱼᱚ ᱱᱚᱝᱠᱟ ᱞᱮ ᱥᱤ ᱵᱟᱲᱟᱭᱮᱫᱟ᱾ ᱟᱫᱚ ᱱᱚᱜᱼᱚᱭ ᱴᱨᱟᱠᱴᱚᱨ ᱛᱮ ᱱᱚᱜᱼᱚ ᱱᱚᱝᱠᱟ ᱥᱤᱭᱳᱜ ᱦᱩᱭᱩᱜ ᱠᱟᱱᱟ᱾ ᱟᱫᱚ ᱱᱚᱣᱟ ᱜᱮ ᱟᱯᱮᱧ ᱧᱮᱞ ᱦᱚᱪᱚᱭᱮᱫ ᱯᱮᱭᱟ, ᱟᱨ ᱟᱯᱮ ᱦᱚᱸ ᱠᱚᱢᱮᱱᱴ ᱠᱟᱛᱮ ᱯᱮ ᱞᱟᱹᱭᱟ ᱡᱮ ᱱᱚᱣᱟ ᱠᱚ ᱫᱤᱱ ᱨᱮ ᱟᱯᱮ ᱪᱮᱫ ᱞᱮᱠᱟ ᱯᱮ ᱤᱭᱟᱹ ᱯᱮ ᱥᱤ ᱵᱟᱲᱟᱭᱮᱫᱟ ᱥᱮ ᱵᱟᱝ᱾ ᱟᱨ ᱱᱚᱜᱼᱚ ᱱᱚᱝᱠᱟ ᱟᱞᱮ ᱫᱚ ᱟᱯᱷᱚᱨ ᱜᱟᱹᱰᱤ ᱠᱚ ᱱᱚᱜᱼᱚᱭ ᱞᱮ ᱥᱤ ᱞᱟᱹᱦᱩᱫ ᱫᱟ, ᱡᱮᱢᱚᱱ ᱦᱟᱸᱜ ᱱᱤᱛᱚᱜ ᱡᱟᱦᱟᱸ ᱨᱩᱦᱱᱤ ᱦᱮᱡ ᱞᱮᱱᱠᱷᱟᱱ ᱜᱮ ᱟᱞᱮ ᱞᱮ ᱟᱯᱷᱚᱨᱟ᱾ ᱟᱨ ᱚᱱᱟ ᱤᱭᱟᱹᱛᱮ ᱱᱚᱜᱼᱚᱭ ᱟᱞᱮ ᱞᱮ ᱥᱤ ᱦᱚᱪᱚᱭᱮᱫᱟ, ᱴᱨᱟᱠᱴᱚᱨ ᱛᱮ ᱱᱚᱜᱼᱚ ᱱᱚᱝᱠᱟ ᱞᱮ ᱥᱤᱭᱮᱫᱟ, ᱠᱷᱮᱛ ᱠᱚ ᱡᱮᱢᱚᱱ ᱞᱟᱹᱦᱩᱫᱚᱜ, ᱜᱷᱟᱥ ᱠᱚ ᱜᱚᱡᱚᱜ᱾ ᱟᱫᱚ ᱱᱟᱦᱟᱜ ᱡᱟᱦᱟᱸ ᱫᱤᱱ ᱛᱤᱭᱟᱹᱜ ᱮᱱ, ᱨᱩᱦᱱᱤ ᱡᱩᱫᱤ ᱵᱚᱞᱚ ᱞᱮᱱᱠᱷᱟᱱ ᱜᱮ ᱟᱞᱮ ᱫᱚ ᱤᱛᱟᱹ ᱞᱮ ᱩᱰᱩᱠᱟ ᱟᱨ ᱞᱮ ᱟᱯᱷᱚᱨᱟ᱾ ᱟᱫᱚ ᱱᱚᱜᱼᱚ ᱱᱚᱝᱠᱟ ᱥᱤᱭᱳᱜ ᱦᱩᱭᱩᱜ ᱠᱟᱱᱟ᱾ ᱟᱫᱚ ᱟᱯᱮ ᱦᱚᱸ ᱡᱟᱦᱟᱸ ᱠᱚᱱᱟ ᱠᱷᱚᱱ ᱜᱮ ᱱᱚᱣᱟ ᱵᱷᱤᱰᱤᱭᱳ ᱯᱮ ᱧᱮᱧᱮᱞ ᱠᱟᱱ, ᱟᱯᱮ ᱦᱚᱸ ᱠᱚᱢᱮᱱᱴ ᱠᱟᱛᱮ ᱯᱮ ᱞᱟᱹᱭᱟ ᱡᱮ ᱟᱯᱮ ᱥᱮᱫ ᱦᱚᱸ ᱱᱚᱝᱠᱟ ᱟᱯᱮ ᱯᱮ ᱥᱤ ᱞᱟᱹᱦᱩᱫ ᱫᱟ ᱥᱮ ᱵᱟᱯᱮ ᱥᱤ ᱞᱟᱹᱦᱩᱫ ᱫᱟ, ᱟᱨ ᱟᱯᱮ ᱥᱮᱫ ᱛᱤᱱᱟᱹᱜ ᱜᱟᱱᱮ ᱫᱟᱜ ᱦᱟᱞ ᱠᱟᱫᱟ ᱥᱮ ᱥᱤᱭᱳᱜ ᱠᱚᱯᱮ ᱮᱦᱚᱵ ᱠᱟᱫᱟ ᱥᱮ ᱵᱟᱯᱮ ᱮᱦᱚᱵ ᱠᱟᱫᱟ, ᱱᱚᱣᱟ ᱠᱚᱢᱮᱱᱴ ᱠᱟᱛᱮ ᱟᱯᱮ ᱯᱮ ᱵᱟᱲᱟᱭ ᱦᱚᱪᱚᱧᱟ᱾ ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱯᱮᱲᱟ ᱦᱚᱲ ᱠᱚᱜᱮ, ᱱᱮᱜᱼᱮ ᱱᱚᱝᱠᱟ ᱟᱞᱮ ᱫᱚ ᱱᱚᱜᱼᱚᱭ ᱟᱯᱷᱚᱨ ᱠᱚ ᱜᱟᱹᱰᱤ ᱠᱚ ᱱᱚᱜᱼᱚ ᱱᱚᱝᱠᱟ ᱞᱮ ᱥᱤ ᱞᱟᱹᱦᱩᱫ ᱫᱟ᱾ ᱟᱫᱚ ᱩᱱᱤ ᱚᱠᱚᱭ ᱱᱟᱦᱟᱜ ᱮ ᱥᱤᱭᱳᱜ ᱠᱟᱱ, ᱱᱚᱣᱟ ᱥᱤᱭᱳᱜ ᱠᱟᱱᱟᱭ, ᱴᱨᱟᱠᱴᱚᱨ ᱮ ᱪᱟᱹᱞᱩᱭᱮᱫ ᱠᱟᱱ, ᱱᱩᱭᱮ ᱥᱤ ᱞᱟᱹᱦᱩᱫ ᱮᱫ ᱠᱟᱱ, ᱱᱩᱭ ᱚᱠᱚᱭ ᱠᱟᱱᱟᱭ ᱱᱟᱦᱟᱜ, ᱟᱨ ᱱᱩᱭ ᱦᱚᱸ ᱥᱚᱸᱜᱮ ᱦᱚᱸ ᱟᱵᱚ ᱵᱚᱱ ᱜᱟᱞᱢᱟᱨᱟᱣᱟ, ᱱᱩᱭ ᱦᱚᱸᱵᱚᱱ ᱠᱩᱞᱤᱭᱮᱭᱟ᱾ ᱟᱡ ᱚᱠᱟ ᱠᱚᱨᱮᱭ ᱥᱤ ᱵᱟᱲᱟᱭᱮᱫᱟ ᱟᱨ ᱛᱤᱱᱟᱹᱜ ᱦᱚᱲᱟᱜ ᱮ ᱥᱤᱭᱮᱫᱟ᱾ ᱟᱨ ᱡᱩᱫᱤ ᱟᱯᱮ ᱦᱚᱸ ᱥᱤᱭᱳᱜ ᱨᱮᱭᱟᱜ ᱡᱟᱹᱨᱩᱲ ᱢᱮᱱᱟᱜ ᱛᱟᱯᱮ ᱠᱷᱟᱱ, ᱟᱯᱮ ᱱᱩᱭ ᱴᱷᱮᱡ ᱯᱮ ᱥᱤ ᱦᱚᱪᱚᱭᱮᱭᱟ᱾ ᱱᱩᱭ ᱫᱚ ᱱᱚᱝᱠᱟ ᱜᱮ ᱥᱤ ᱵᱟᱲᱟᱭᱮᱫᱟ᱾ ᱟᱫᱚ ᱡᱩᱫᱤ ᱟᱯᱮ ᱦᱚᱸ ᱥᱤᱭᱳᱜ ᱨᱮᱭᱟᱜ ᱡᱟᱹᱨᱩᱲ ᱢᱮᱱᱟᱜ ᱠᱷᱟᱡ, ᱱᱩᱭ ᱯᱮ ᱦᱚᱦᱚ ᱫᱟᱲᱮᱭᱟᱭᱟ ᱟᱨ ᱟᱯᱮ ᱦᱚᱸ ᱟᱯᱷᱚᱨ ᱜᱟᱹᱰᱤ ᱯᱮ ᱥᱤ ᱞᱟᱹᱦᱩᱫ ᱦᱚᱪᱚ ᱫᱟᱲᱮᱭᱟᱜᱼᱟ᱾ ᱛᱚᱵᱮ ᱫᱮᱞᱟ ᱵᱚᱱ, ᱟᱪᱪᱷᱟ ᱵᱚᱱ ᱪᱟᱞᱟᱣ ᱞᱮᱱ ᱜᱮ, ᱱᱩᱭ ᱴᱷᱮᱡ ᱢᱤᱫ ᱵᱟᱨ ᱠᱟᱛᱷᱟ ᱵᱚᱱ ᱜᱟᱞᱢᱟᱨᱟᱣ ᱞᱮᱜᱮ ᱟᱨ ᱱᱩᱭ ᱴᱷᱮᱡ ᱵᱚᱱ ᱧᱟᱯᱟᱢ ᱞᱮᱱ ᱜᱮ, ᱱᱩᱭ ᱪᱮᱫ ᱠᱚ ᱠᱟᱛᱷᱟᱭ ᱞᱟᱹᱭᱮᱫ ᱠᱟᱱᱟ᱾ ᱛᱚᱵᱮ ᱫᱮᱞᱟ ᱵᱚᱱ ᱵᱟᱝ ᱫᱮᱨᱤ ᱠᱟᱛᱮ ᱩᱱᱤ ᱵᱚᱱ ᱠᱩᱞᱤ ᱞᱮᱜᱮ᱾ ᱚᱱᱟ ᱥᱮᱨᱮᱧ ᱫᱚ ᱵᱚᱱᱫ ᱞᱮᱛᱟᱢ ᱥᱮ᱾ ᱟᱪᱪᱷᱟ, ᱟᱢ ᱱᱚᱜᱼᱚ ᱱᱚᱝᱠᱟ ᱴᱨᱟᱠᱴᱚᱨ ᱛᱮᱢ ᱥᱤ ᱵᱟᱲᱟᱭᱮᱫᱟ ᱟᱨ ᱟᱢ ᱱᱟᱦᱟᱜ ᱫᱤᱥᱚᱢ ᱦᱚᱲ ᱠᱚ ᱧᱮᱞ ᱢᱮᱭᱟ᱾ ᱟᱪᱪᱷᱟ᱾ ᱟᱫᱚ ᱟᱢ ᱛᱤᱥ ᱠᱷᱚᱡ ᱱᱚᱣᱟ ᱴᱨᱟᱠᱴᱚᱨ ᱫᱚᱢ ᱪᱟᱹᱞᱩᱭᱮᱫᱟ? ᱦᱳᱭ, ᱤᱧᱟᱹᱜ 2 ᱥᱟᱞ ᱦᱩᱭᱱᱟ᱾ 2 ᱥᱟᱞ᱾ ᱟᱪᱪᱷᱟ, ᱚᱱᱟ ᱢᱟ ᱞᱟᱦᱟ ᱨᱮᱞᱟᱝ ᱦᱤᱲᱤᱧ ᱠᱮᱫ᱾ ᱟᱪᱪᱷᱟ, ᱡᱚᱛᱚ ᱠᱷᱚᱡ ᱞᱟᱦᱟᱨᱮ ᱟᱢᱟᱜ ᱧᱩᱛᱩᱢ ᱞᱟᱹᱭ ᱞᱮᱛᱟᱢ᱾ ᱤᱧᱟᱹᱜ ᱧᱩᱛᱩᱢ ᱫᱚ ᱥᱤᱵ ᱡᱚᱛᱚᱱ ᱢᱩᱨᱢᱩ᱾ ᱥᱤᱵ ᱡᱚᱛᱚᱱ ᱢᱩᱨᱢᱩ᱾ ᱦᱮᱸ᱾ ᱟᱞᱮ ᱟᱹᱛᱩ ᱡᱤᱨᱩᱞᱤ᱾ ᱟᱪᱪᱷᱟ᱾ ᱟᱨ ᱛᱷᱟᱱᱟ ᱵᱳᱣᱟᱲᱤᱡᱳᱨ, ᱡᱮᱞᱟ ᱜᱳᱰᱰᱟ᱾ ᱟᱪᱪᱷᱟ᱾ ᱟᱨ ᱱᱚᱣᱟ ᱜᱟᱹᱰᱤ ᱫᱚ 2 ᱥᱟᱞ ᱠᱷᱚᱱ ᱪᱟᱹᱞᱩᱭᱮᱫᱟ? ᱦᱮᱸ, 2 ᱥᱟᱞ ᱠᱷᱚᱱ ᱪᱟᱹᱞᱩᱭᱮᱫᱟ᱾ ᱱᱚᱣᱟ ᱫᱚ ᱟᱞᱮᱭᱟᱜ ᱠᱟᱱ ᱜᱮᱭᱟ᱾ ᱦᱚᱸ, ᱟᱯᱮᱭᱟᱜ ᱠᱟᱱ ᱜᱮᱭᱟ ᱱᱚᱣᱟ ᱜᱟᱹᱰᱤ ᱫᱚ? ᱦᱮᱸ, ᱟᱞᱮᱭᱟᱜ ᱠᱟᱱ ᱜᱮᱭᱟ ᱱᱚᱣᱟ ᱫᱚ᱾ ᱦᱮᱸ, ᱡᱮᱭᱥᱮ ᱚᱱᱠᱟ ᱦᱚᱸ ᱛᱟᱦᱮᱱ ᱠᱟᱱᱟ ᱡᱮ ᱚᱠᱚᱭ ᱫᱚ ᱵᱚᱞᱮ ᱮᱴᱟᱜ ᱦᱚᱲᱟᱜ ᱜᱟᱹᱰᱤ ᱠᱚ ᱪᱟᱹᱞᱩᱭᱮᱫᱟ, ᱠᱷᱟᱹᱞᱤ ᱰᱨᱟᱭᱵᱷᱟᱨ, ᱟᱫᱚ ᱱᱚᱣᱟ ᱫᱚ ᱟᱯᱱᱟᱨᱟᱜ ᱠᱟᱱ ᱜᱮᱭᱟ? ᱵᱟᱝ, ᱵᱟᱝ, ᱱᱚᱣᱟ ᱫᱚ ᱟᱞᱮᱭᱟᱜ ᱠᱟᱱ ᱜᱮᱭᱟ, ᱟᱞᱮ ᱜᱮᱞᱮ ᱦᱟᱛᱟᱣ ᱠᱟᱫᱟ᱾ ᱟᱪᱪᱷᱟ᱾ ᱟᱫᱚ ᱟᱨ ᱛᱚᱵᱮ ᱱᱤᱛᱚᱜ ᱱᱚᱜᱼᱚᱭ ᱪᱟᱥᱟᱵᱟᱥᱟ ᱫᱤᱱ ᱛᱤᱭᱟᱹᱜ ᱮᱱᱟ, ᱟᱫᱚ ᱱᱤᱛᱚᱜ ᱱᱚᱜᱼᱚᱭ ᱮᱢ ᱥᱤᱭᱮᱫᱟ, ᱟᱫᱚ ᱨᱟᱹᱡᱽ ᱫᱤᱱ ᱜᱮᱢ ᱥᱤᱭᱟᱹᱜ ᱠᱟᱱᱟ? ᱦᱮᱸ, ᱤᱧ ᱫᱚ ᱨᱟᱹᱡᱽ ᱫᱤᱱ ᱜᱤᱧ ᱥᱤᱭᱟᱹᱜ ᱠᱟᱱᱟ᱾ ᱰᱷᱮᱨ ᱫᱚ ᱰᱟᱞᱟ ᱠᱚᱨᱮ ᱫᱚ ᱧᱟᱢᱚᱜ ᱠᱟᱱ ᱪᱟᱞᱟᱣ ᱮᱫᱟ, ᱟᱨ ᱵᱟᱠᱷᱟᱡ ᱫᱚ ᱰᱷᱮᱨ ᱫᱚ ᱥᱤᱭᱟᱹᱜ ᱜᱮ ᱯᱷᱟᱭᱫᱟ ᱠᱟᱱᱟ ᱥᱮ, ᱚᱱᱟᱛᱮ ᱥᱤᱭᱟᱹᱜ ᱜᱤᱧ ᱠᱟᱹᱢᱤᱭᱮᱫᱟ ᱤᱧ ᱫᱚ᱾ ᱰᱟᱞᱟ ᱠᱚᱦᱚᱸ ᱪᱟᱞᱟᱣ ᱫᱚᱢ ᱪᱟᱞᱟᱣ ᱜᱮᱭᱟ? ᱦᱮᱸ, ᱪᱟᱞᱟᱣ ᱟᱫᱚ ᱜᱮ, ᱰᱷᱮᱨ ᱪᱟᱞᱟᱣ᱾ ᱠᱟᱭ ᱛᱮᱫᱚᱢ ᱥᱤᱭᱟᱹᱜ ᱜᱮ? ᱥᱤᱭᱟᱹᱜ ᱜᱮ ᱰᱷᱮᱨ ᱫᱚ᱾ ᱟᱨ ᱛᱚᱵᱮ ᱩᱱᱟᱹᱜ ᱩᱱ ᱡᱚᱠᱷᱮᱡ ᱫᱚ ᱪᱮᱫ ᱮᱢ ᱪᱮᱠᱟᱭᱮᱫ ᱛᱟᱦᱮᱱᱟ? ᱱᱤᱛᱚᱜ ᱥᱤᱭᱟᱹᱜ ᱵᱟᱝ ᱛᱤᱭᱟᱹᱜ ᱠᱟᱱ ᱛᱟᱦᱮᱸᱫ ᱩᱱ ᱡᱚᱠᱷᱮᱡ? ᱤᱧ ᱡᱚᱠᱷᱚᱱ ᱫᱚ ᱟᱨᱦᱚᱸ ᱮᱴᱟᱜ ᱜᱟᱹᱰᱤᱧ ᱪᱟᱞᱟᱣ ᱮᱫᱟ, ᱥᱠᱟᱨᱯᱤᱭᱳ ᱦᱩᱭᱱᱟ, ᱢᱮᱡᱤᱠ ᱦᱩᱭᱱᱟ᱾ ᱦᱚᱸ, ᱟᱫᱚ ᱡᱚᱛᱚ ᱜᱟᱹᱰᱤ ᱜᱮᱢ ᱪᱟᱹᱞᱩᱭᱮᱫᱟ? ᱦᱮᱸ, ᱡᱚᱛᱚ ᱜᱟᱹᱰᱤᱧ ᱪᱟᱹᱞᱩᱭᱮᱫᱟ ᱤᱧ ᱫᱚ᱾ ᱦᱮᱸ᱾ ᱦᱟᱭᱣᱟ ᱦᱚᱸᱧ ᱪᱟᱹᱞᱩᱭ ᱜᱮᱭᱟ᱾ ᱦᱚᱸ, ᱦᱟᱭᱣᱟ ᱦᱚᱸᱢ ᱪᱟᱹᱞᱩᱭᱮᱫ ᱠᱟᱱ ᱜᱮᱭᱟ? ᱦᱟᱭᱣᱟ ᱦᱚᱸ᱾ ᱦᱚᱸ᱾ ᱟᱨ ᱥᱤᱭᱟᱹᱜ ᱫᱤᱱ ᱦᱮᱡ ᱞᱮᱱᱠᱷᱟᱱ ᱫᱚ ᱱᱚᱜᱼᱚ ᱱᱚᱣᱟ, ᱦᱮᱸ, ᱱᱚᱣᱟ᱾ ᱮᱱᱛᱮ ᱥᱤᱭᱟᱹᱜ ᱥᱮᱫ ᱮᱢ ᱦᱤᱡᱩᱜ ᱠᱟᱱᱟ? ᱦᱮᱸ, ᱦᱮᱸ, ᱟᱯᱱᱟᱨᱟᱜ ᱜᱟᱹᱰᱤ ᱢᱮᱱᱟᱜᱼᱟ ᱛᱮ, ᱚᱱᱟᱛᱮ᱾ ᱦᱮᱸ᱾ ᱟᱫᱚ ᱱᱚᱣᱟ ᱥᱤ ᱮᱫᱟᱢ, ᱟᱫᱚ ᱱᱚᱣᱟ ᱨᱟᱹᱡᱽ ᱦᱤᱞᱳᱜ ᱫᱚ ᱟᱫᱚ ᱛᱤᱱ ᱡᱚᱠᱷᱚᱱ ᱮᱢ ᱥᱤᱭᱮᱫᱟ? ᱫᱤᱱ ᱢᱟᱱ ᱜᱮᱢ ᱥᱤᱭᱮᱫᱟ ᱥᱮ ᱪᱮᱫ ᱞᱮᱠᱟ? ᱦᱮᱸ, ᱥᱮᱛᱟᱜ ᱵᱮᱞᱟ, ᱛᱤᱠᱤᱱ ᱡᱤᱨᱟᱹᱜ ᱠᱟᱹᱱᱟᱹᱧ, ᱟᱨᱦᱚᱸ ᱟᱹᱭᱩᱵ ᱵᱮᱞᱟᱧ ᱥᱤᱭᱮᱫᱟ᱾ ᱦᱮᱸ᱾ ᱟᱪᱪᱷᱟ, ᱱᱤᱛᱚᱜ ᱱᱚᱜᱼᱚᱭ ᱥᱤᱭᱟᱹᱜ ᱮᱦᱚᱵ ᱟᱠᱟᱱ ᱠᱷᱟᱡ, ᱟᱫᱚ ᱥᱤᱭᱟᱹᱜ ᱧᱟᱢᱚᱜ ᱠᱟᱱ ᱜᱮᱭᱟ? ᱦᱮᱸ, ᱮᱠᱫᱚᱢ ᱥᱤᱭᱟᱹᱜ ᱧᱟᱢᱚᱜ ᱠᱟᱱᱟ᱾ ᱱᱚᱛᱮ ᱫᱚ ᱮᱱᱛᱮᱫ, ᱟᱞᱮ ᱥᱮᱫ ᱫᱚ ᱟᱹᱰᱤ ᱥᱤᱭᱟᱹᱜ ᱧᱟᱢᱚᱜ ᱠᱟᱱᱟ᱾ ᱦᱮᱸ, ᱟᱫᱚ ᱛᱤᱱᱟᱹᱜ ᱫᱤᱱ, ᱨᱟᱹᱡᱽ ᱫᱤᱱ ᱛᱤᱱᱟᱹᱜ ᱜᱟᱱᱮᱢ ᱥᱤᱭᱮᱫᱟ ᱨᱟᱹᱡᱽ ᱫᱤᱱ? ᱨᱟᱹᱡᱽ ᱫᱤᱱ ᱠᱚᱢ ᱥᱮ ᱠᱚᱢ 5 ᱜᱷᱚᱱᱴᱟ, 6 ᱜᱷᱚᱱᱴᱟ, 4 ᱜᱷᱚᱱᱴᱟ᱾ ᱦᱮᱸ᱾ ᱤᱧ ᱥᱤᱭᱮᱫᱟ᱾ ᱟᱫᱚ ᱚᱱᱠᱟᱢ ᱥᱤᱭᱮᱫᱟ, ᱛᱚᱵᱮ ᱟᱢ ᱱᱟᱦᱟᱜ ᱱᱚᱜᱼᱚᱭ ᱫᱤᱥᱚᱢ ᱨᱮᱱ ᱥᱟᱱᱟᱢ ᱦᱚᱲ ᱠᱚ ᱧᱮᱞ ᱢᱮᱭᱟ᱾ ᱟᱪᱪᱷᱟ᱾ ᱟᱫᱚ ᱱᱚᱜᱼᱚᱭ ᱧᱮᱞ ᱠᱮᱫ ᱢᱤᱭᱟᱹᱧ ᱟᱨ ᱱᱚᱜᱼᱚᱭ ᱤᱧ ᱥᱤ ᱦᱚᱪᱚ ᱠᱮᱫ ᱢᱮᱭᱟ, ᱟᱹᱰᱤ ᱢᱚᱡᱽ ᱜᱮᱢ ᱥᱤ ᱠᱮᱫᱟ᱾ ᱱᱚᱜᱼᱚᱭ ᱠᱷᱮᱛ ᱦᱚᱸ ᱟᱹᱰᱤ ᱢᱚᱡᱽ ᱞᱟᱹᱦᱩᱫ ᱮᱱᱟ, ᱟᱹᱰᱤ ᱢᱚᱡᱽ ᱞᱟᱹᱦᱩᱫᱚᱜ ᱠᱟᱱᱟ᱾ ᱟᱫᱚ ᱫᱤᱥᱚᱢ ᱨᱮᱱ ᱥᱟᱱᱟᱢ ᱦᱚᱲ, ᱟᱫᱚ ᱯᱟᱥᱮᱡ ᱚᱠᱚᱭ ᱡᱟᱦᱟᱸᱭ ᱮᱱᱛᱮᱫ ᱱᱤᱭᱟᱹ ᱠᱚᱨᱮᱱ, ᱚᱠᱚᱭᱴᱟᱜ ᱪᱚ ᱮᱱᱛᱮᱫ ᱱᱤᱭᱟᱹ ᱟᱵᱚ ᱱᱤᱭᱟᱹ ᱟᱛᱳ ᱠᱷᱚᱱ ᱛᱷᱚᱲᱟ ᱥᱟᱺᱜᱤᱧ ᱧᱚᱜ ᱨᱮᱱ ᱯᱟᱥᱮᱡ ᱠᱚ ᱢᱮᱱ ᱵᱚᱞᱮ ᱟᱞᱮ ᱦᱚᱸ ᱱᱩᱭ ᱞᱮ ᱥᱤ ᱦᱚᱪᱚᱭᱮᱭᱟ, ᱛᱚᱵᱮ ᱩᱱᱠᱩᱣᱟᱜ ᱦᱚᱸᱢ ᱥᱤ ᱛᱟᱠᱚ ᱜᱮᱭᱟ? ᱦᱮᱸ, ᱩᱱᱠᱩᱣᱟᱜ ᱦᱚᱸᱧ ᱥᱤ ᱛᱟᱠᱚ ᱜᱮᱭᱟ, ᱡᱟᱦᱟᱸᱭ ᱜᱮ ᱠᱚᱱᱴᱟᱠᱴ ᱫᱟᱲᱮᱭᱟᱹᱧᱟ ᱩᱱᱠᱩᱣᱟᱜ ᱜᱮᱧ ᱥᱤ ᱛᱟᱠᱚᱣᱟ᱾ ᱱᱚᱣᱟ ᱫᱚ ᱦᱚᱲᱟᱜ ᱜᱟᱹᱰᱤ ᱠᱟᱱ ᱜᱮᱭᱟ, ᱦᱚᱲ ᱦᱚᱯᱚᱱ ᱴᱷᱮᱱ ᱠᱟᱹᱢᱤ ᱪᱮᱫ ᱫᱚ ᱟᱹᱰᱤ ᱵᱟᱹᱲᱤᱡ ᱠᱟᱛᱷᱟ ᱠᱟᱱᱟ ᱥᱮ᱾ ᱱᱮᱛᱟᱨ ᱫᱚ ᱡᱚᱞᱦᱟ ᱠᱚ, ᱫᱤᱠᱩ ᱠᱚ, ᱱᱩᱠᱩ ᱠᱚᱣᱟᱜ ᱫᱚ ᱵᱟᱵᱚᱱ ᱟᱹᱪᱩ ᱠᱚᱣᱟ ᱥᱮ, ᱟᱵᱚ ᱦᱚᱲ ᱦᱚᱯᱚᱱ ᱵᱚᱱ ᱦᱟᱛᱟᱣ ᱠᱟᱜ ᱠᱷᱟᱡ ᱫᱚ ᱦᱚᱲ ᱵᱚᱱ ᱥᱤ ᱦᱚᱪᱚ ᱠᱚᱣᱟ᱾ ᱚᱱᱟ ᱠᱟᱛᱷᱟ ᱠᱟᱱᱟ ᱚᱱᱟ ᱢᱟ᱾ ᱴᱷᱤᱠ ᱜᱮᱭᱟ, ᱱᱚᱜᱼᱚᱭ ᱱᱩᱭ ᱰᱨᱟᱭᱵᱷᱟᱨ ᱥᱟᱛᱮ ᱵᱚᱱ ᱜᱟᱞᱢᱟᱨᱟᱣ ᱠᱟᱱᱟ᱾ ᱱᱚᱜᱼᱚᱭ ᱥᱤᱭᱳᱜ ᱠᱟᱱᱟ, ᱱᱩᱭ ᱥᱤᱭᱳᱜ ᱠᱟᱱᱟ, ᱱᱩᱭ ᱟᱯᱱᱟᱨᱟᱜ ᱜᱟᱹᱰᱤ ᱠᱟᱱ ᱛᱟᱭ ᱜᱮᱭᱟ᱾ ᱟᱫᱚ ᱱᱤᱭᱟᱹ ᱟᱹᱰᱤ ᱢᱚᱡᱽ ᱠᱟᱛᱷᱟ ᱱᱩᱭᱮ ᱞᱟᱹᱭ ᱠᱮᱫᱟ, ᱡᱮᱭᱥᱮ ᱟᱵᱚ ᱦᱚᱲ ᱦᱚᱯᱚᱱ ᱱᱤᱛᱚᱜ ᱮᱴᱟᱜ ᱡᱟᱹᱛ ᱫᱚ ᱢᱚᱛᱞᱚᱵ ᱫᱚ ᱪᱮᱫ ᱵᱚᱱ ᱫᱚᱦᱚᱭᱟ? ᱟᱹᱠᱷᱤᱨ ᱫᱚ ᱱᱩᱭ ᱦᱚᱸ ᱯᱚᱭᱥᱟ ᱮᱢᱟᱭ ᱦᱩᱭᱩᱜᱼᱟ, ᱟᱨ ᱥᱮ ᱩᱱᱠᱩ ᱮᱴᱟᱜ ᱡᱟᱹᱛ ᱦᱚᱸᱵᱚᱱ ᱮᱢᱟᱣ ᱠᱚ ᱜᱮᱭᱟ᱾ ᱟᱫᱚ ᱱᱩᱭ ᱴᱷᱮᱡ ᱵᱚᱱ, ᱟᱯᱱᱟᱨ ᱡᱟᱹᱛ ᱴᱷᱮᱡ ᱜᱮᱵᱚᱱ ᱥᱤ ᱦᱚᱪᱚ ᱞᱮᱠᱷᱟᱡ ᱟᱯᱱᱟᱨ ᱡᱟᱹᱛᱟᱜ ᱜᱮ ᱯᱚᱭᱥᱟ ᱦᱩᱭᱩᱜᱼᱟ᱾ ᱛᱤᱱᱟᱹᱜ ᱢᱚᱡᱽ ᱠᱟᱛᱷᱟ, ᱟᱹᱰᱤ ᱢᱚᱡᱽ ᱠᱟᱛᱷᱟᱭ ᱞᱟᱹᱭ ᱠᱮᱫᱟ᱾ ᱟᱨ ᱡᱚᱛᱚ ᱦᱚᱲ ᱫᱤᱥᱚᱢ ᱨᱮᱱ ᱥᱟᱱᱟᱢ ᱧᱮᱧᱮᱞ ᱯᱮᱲᱟ ᱴᱷᱮᱡ ᱠᱷᱚᱡ ᱤᱧ ᱟᱥᱟᱧ ᱫᱚᱦᱚᱭᱟ ᱡᱮ ᱡᱚᱛᱚ ᱦᱚᱲ ᱡᱮᱢᱚᱱ ᱦᱚᱲ ᱦᱚᱯᱚᱱ ᱴᱷᱮᱡ ᱜᱮᱵᱚᱱ ᱥᱤ, ᱱᱚᱜᱼᱚ ᱱᱚᱝᱠᱟ ᱟᱵᱚ ᱦᱚᱲ ᱦᱚᱯᱚᱱᱟᱜ ᱜᱟᱹᱰᱤ ᱦᱚᱸ ᱥᱮ ᱥᱤᱭᱳᱜ ᱜᱟᱹᱰᱤ ᱦᱚᱸ ᱱᱚᱜᱼᱚᱭ ᱵᱚᱱ ᱠᱚ ᱡᱩᱴᱟᱹᱣ ᱵᱟᱲᱟ ᱠᱮᱫ ᱛᱟᱵᱚᱱᱟ᱾ ᱟᱫᱚ ᱚᱱᱟ ᱤᱭᱟᱹᱛᱮ ᱡᱟᱦᱟᱸ ᱠᱚᱱᱟ ᱨᱮᱜᱮ ᱡᱟᱦᱟᱸ ᱴᱷᱮᱡ ᱜᱮ ᱢᱮᱱᱟᱜ ᱯᱮ, ᱡᱮᱢᱚᱱ ᱱᱚᱝᱠᱟ ᱠᱳᱥᱤᱥ ᱵᱚᱱ ᱫᱚᱦᱚᱭᱟ ᱡᱮᱢᱚᱱ ᱦᱚᱲ ᱦᱚᱯᱚᱱ ᱴᱷᱮᱡ ᱜᱮᱵᱚᱱ ᱥᱤ ᱦᱚᱪᱚᱭ ᱥᱮ ᱩᱱᱠᱩᱣᱟᱜ ᱜᱮᱵᱚᱱ ᱯᱚᱭᱥᱟ ᱦᱚᱪᱚ ᱠᱚ, ᱟᱨ ᱟᱵᱚᱣᱟᱜ ᱠᱟᱢ ᱦᱚᱸ ᱥᱮ ᱱᱚᱜᱼᱚ ᱱᱚᱝᱠᱟ ᱟᱹᱰᱤ ᱢᱚᱡᱽ ᱦᱚᱲ ᱦᱚᱯᱚᱱ ᱫᱚ ᱟᱯᱱᱟᱨ ᱞᱮᱠᱟ ᱠᱟᱛᱷᱟᱭ ᱟᱸᱡᱚᱢ ᱛᱟᱢᱟ, ᱟᱨ ᱮᱴᱟᱜ ᱦᱚᱲ ᱫᱚᱭ ᱥᱤ ᱠᱮᱫᱟ, ᱩᱱᱠᱩ ᱮᱴᱟᱜ ᱡᱟᱹᱛ ᱫᱚ ᱟᱨᱮ ᱪᱟᱞᱟᱣᱱᱟ᱾ ᱟᱫᱚ ᱱᱚᱝᱠᱟᱱ ᱠᱟᱛᱷᱟ ᱫᱚ ᱵᱟᱝ ᱠᱟᱱᱟ᱾ ᱟᱵᱚ ᱦᱚᱲ ᱦᱚᱯᱚᱱ ᱴᱷᱮᱡ ᱫᱚ ᱱᱚᱜᱼᱚ ᱱᱚᱝᱠᱟᱭ ᱱᱩᱭ ᱟᱹᱰᱤ ᱢᱚᱡᱮ ᱥᱤᱭᱮᱫᱟ᱾ ᱛᱚᱵᱮ ᱠᱷᱟᱱ ᱟᱨᱦᱚᱸ ᱱᱤᱭᱟᱹ ᱠᱟᱛᱷᱟᱧ ᱞᱟᱹᱭ ᱟᱯᱮᱭᱟ ᱡᱮ ᱱᱩᱭ ᱱᱟᱦᱟᱜ, ᱱᱩᱭ ᱴᱷᱮᱡ ᱡᱟᱦᱟᱸᱭ ᱯᱮ ᱥᱤ ᱦᱚᱪᱚᱭᱮ ᱠᱷᱟᱡ, ᱛᱚᱵᱮ ᱱᱟᱦᱟᱜ ᱛᱷᱚᱲᱟ ᱜᱟᱱ ᱤᱭᱩᱴᱩᱵᱽ ᱨᱮ ᱛᱷᱚᱲᱟ ᱱᱮᱛᱟᱨ ᱱᱤᱭᱚᱢ ᱠᱚ ᱵᱚᱫᱚᱞ ᱟᱠᱟᱫᱟ᱾ ᱡᱟᱦᱟᱸᱭᱟᱜ ᱵᱚᱞᱮ ᱯᱟᱨᱥᱚᱱᱟᱞ ᱚᱠᱟ ᱫᱚ ᱰᱚᱠᱩᱢᱮᱱᱴᱥ ᱵᱟᱢ ᱮᱢ ᱫᱟᱲᱮᱭᱟᱜᱼᱟ ᱥᱮ ᱢᱳᱵᱟᱭᱤᱞ ᱱᱚᱢᱵᱚᱨ ᱠᱚ ᱱᱚᱝᱠᱟ ᱵᱟᱢ ᱮᱢ ᱫᱟᱲᱮᱭᱟᱜᱼᱟ᱾ ᱟᱫᱚ ᱚᱱᱟ ᱞᱮᱠᱟᱛᱮ ᱱᱩᱭᱟᱜ ᱢᱳᱵᱟᱭᱤᱞ ᱱᱚᱢᱵᱚᱨ ᱱᱟᱦᱟᱜ ᱵᱟᱹᱧ ᱮᱢ ᱫᱟᱲᱮᱭᱟᱜ ᱠᱟᱱᱟ᱾ ᱟᱫᱚ ᱡᱟᱦᱟᱸᱭ ᱜᱮ ᱡᱟᱹᱨᱩᱲ ᱱᱩᱭ ᱴᱷᱮᱡ ᱢᱮᱱᱟᱜ ᱠᱷᱟᱡ, ᱤᱧᱟᱹᱜ ᱱᱚᱢᱵᱚᱨ ᱱᱟᱦᱟᱜ ᱰᱤᱥᱠᱨᱤᱯᱥᱚᱱ ᱨᱮᱧ ᱮᱢᱟᱣᱟᱜᱼᱟ᱾ ᱟᱫᱚ ᱚᱱᱠᱟ ᱞᱮᱠᱟᱛᱮ ᱤᱧ ᱴᱷᱮᱡ ᱠᱚᱱᱴᱮᱠᱴ ᱠᱟᱛᱮ ᱟᱯᱮ ᱱᱩᱭ ᱥᱚᱸᱜᱮ ᱯᱮ ᱠᱚᱱᱴᱮᱠᱴ ᱫᱟᱲᱮᱭᱟᱜᱼᱟ ᱟᱨ ᱱᱩᱭ ᱴᱷᱮᱡ ᱡᱟᱦᱟᱸᱭ ᱯᱮ ᱥᱤ ᱦᱚᱪᱚ ᱫᱟᱲᱮᱭᱟᱜᱼᱟ᱾ ᱛᱚᱵᱮ ᱢᱩᱪᱟᱹᱫ ᱨᱮ ᱱᱤᱭᱟᱹᱜᱮ ᱟᱢ ᱴᱷᱮᱡ ᱠᱩᱠᱞᱤᱧ ᱫᱚᱦᱚᱭᱟ ᱡᱮ, ᱟᱪᱪᱷᱟ᱾ ᱫᱤᱥᱚᱢ ᱨᱮᱱ ᱥᱟᱱᱟᱢ ᱦᱚᱲ ᱴᱷᱮᱡ ᱠᱷᱚᱡ, ᱥᱟᱱᱟᱢ ᱦᱚᱲ, ᱫᱤᱥᱚᱢ ᱦᱚᱲ ᱟᱢ ᱪᱮᱫ ᱮᱢ ᱥᱟᱸᱫᱮᱥ ᱮᱢ ᱮᱢᱟ ᱠᱚᱣᱟ ᱟᱢᱟᱜ ᱢᱩᱪᱟᱹᱫ ᱨᱮ ᱟᱢ ᱥᱤᱭᱳᱜ ᱠᱟᱹᱢᱤ ᱦᱚᱛᱮ ᱛᱮ? ᱥᱤᱭᱳᱜ ᱠᱟᱹᱢᱤ ᱦᱚᱛᱮ ᱛᱮ ᱱᱚᱣᱟ ᱜᱮ ᱥᱟᱸᱫᱮᱥ ᱤᱧ ᱮᱢᱟ ᱠᱚᱣᱟ ᱡᱮ ᱵᱚᱞᱮ ᱚᱠᱚᱭ ᱠᱚ ᱯᱟᱲᱦᱟᱜ ᱠᱟᱱ ᱠᱚ ᱯᱟᱲᱦᱟᱜ ᱠᱟᱱᱟ, ᱩᱱᱠᱩ ᱡᱚᱲᱟᱣ ᱞᱮᱠᱟ ᱠᱚ ᱯᱟᱲᱦᱟᱣ ᱦᱚᱪᱚᱣᱟᱱ, ᱥᱟᱶᱛᱮ ᱚᱠᱚᱭ ᱠᱚ ᱵᱟᱵᱚᱱ ᱯᱟᱲᱦᱟᱜ ᱠᱟᱱᱟ ᱮᱱᱛᱮᱫ, ᱩᱱᱠᱩ ᱠᱚ ᱞᱟᱹᱜᱤᱫ ᱫᱚ ᱱᱚᱣᱟ ᱜᱮ ᱥᱟᱸᱫᱮᱥ, ᱚᱠᱟ ᱵᱚᱱ ᱠᱟᱹᱢᱤᱭᱟᱵᱚᱱ, ᱛᱤᱱᱟᱹᱜ ᱵᱟᱨᱦᱮᱢ ᱪᱟᱞᱟᱜᱼᱟ, ᱱᱚᱛᱮ ᱨᱮ ᱚᱲᱟᱜ ᱥᱮᱫ ᱨᱮᱜᱮ ᱰᱨᱟᱭᱵᱷᱟᱨ ᱠᱚ ᱪᱮᱫ ᱛᱟᱵᱚᱱ ᱯᱮ, ᱠᱟᱹᱢᱤᱭᱟᱵᱚᱱ᱾ ᱟᱨ ᱜᱟᱹᱰᱤ ᱠᱚ ᱦᱟᱛᱟᱣ ᱠᱷᱟᱡ ᱦᱚᱲᱟᱜ ᱜᱟᱹᱰᱤ ᱠᱚᱵᱚᱱ ᱪᱟᱞᱟᱣ ᱢᱟ, ᱫᱤᱠᱩᱣᱟᱜ ᱠᱚᱫᱚ ᱵᱟᱵᱚᱱ ᱪᱟᱞᱟᱣ ᱢᱟ, ᱱᱚᱣᱟ ᱜᱮ ᱥᱟᱸᱫᱮᱥ ᱤᱧ ᱮᱢᱚᱜ ᱠᱟᱱᱟ ᱤᱧ ᱫᱚ᱾ ᱴᱷᱤᱠ ᱜᱮᱭᱟ, ᱟᱹᱰᱤ ᱥᱟᱨᱦᱟᱣ᱾ ᱱᱤᱭᱟᱹ ᱠᱚ ᱠᱟᱛᱷᱟ ᱞᱟᱹᱜᱤᱫ ᱟᱢ ᱥᱤᱵ ᱡᱚᱛᱚᱱ ᱢᱩᱨᱢᱩ ᱟᱹᱰᱤ ᱟᱸᱴ ᱥᱟᱨᱦᱟᱣ᱾ ᱛᱚᱵᱮ ᱛᱮᱦᱮᱧ ᱫᱚ ᱱᱚᱰᱮ ᱜᱮ ᱵᱷᱤᱰᱤᱭᱳ ᱫᱚ ᱱᱤᱱᱟᱹᱜ ᱦᱟᱹᱨᱤᱡ ᱜᱮ᱾ ᱟᱨᱦᱚᱸ ᱱᱚᱝᱠᱟ ᱜᱮ ᱫᱟᱨᱟᱭ ᱠᱟᱱ ᱵᱷᱤᱰᱤᱭᱳ ᱨᱮ ᱟᱨᱦᱚᱸ ᱞᱟᱦᱟ ᱥᱮᱫ ᱧᱮᱧᱮᱞ ᱞᱟᱹᱜᱤᱫ ᱛᱟᱺᱜᱤ ᱛᱟᱲᱟᱜ ᱨᱮᱵᱚᱱ ᱛᱟᱦᱮᱱᱟ᱾ ᱢᱟ ᱥᱟᱱᱟᱢ ᱠᱚ ᱡᱚᱛᱚ ᱠᱚ ᱡᱚᱦᱟᱨ᱾